ᱦᱚᱲ ᱦᱚᱯᱚᱱ ᱠᱚᱫᱚ ᱥᱮᱫᱟᱭ ᱪᱮᱫ ᱢᱮᱱᱛᱮ ᱠᱚ ᱞᱮᱠᱷᱟᱜ ᱠᱟᱱ ᱛᱟᱦᱮᱸᱫ? ᱦᱚᱲ ᱦᱚᱯᱚᱱ ᱠᱚᱫᱚ ᱥᱮᱫᱟᱭ ᱪᱮᱫ ᱢᱮᱱᱛᱮ ᱠᱚ ᱞᱮᱠᱷᱟᱜ ᱠᱟᱱ ᱛᱟᱦᱮᱸᱫ? ᱥᱟᱱᱛᱟᱲ, ᱟᱹᱫᱤᱵᱟᱹᱥᱤ, ᱠᱷᱮᱨᱣᱟᱞ ᱥᱮ ᱡᱟᱝᱞᱤ? ᱛᱮᱞᱟ, ᱠᱷᱮᱨᱣᱟᱞ᱾ ᱤᱱᱟᱹ ᱛᱟᱭᱚᱢ, ᱦᱚᱲ ᱦᱚᱯᱚᱱᱟᱜ ᱡᱟᱹᱛᱤᱭᱟᱹᱨᱤ ᱥᱟᱯᱟᱵ ᱫᱚ ᱪᱮᱫ? ᱦᱚᱲ ᱦᱚᱯᱚᱱᱟᱜ ᱡᱟᱹᱛᱤᱭᱟᱹᱨᱤ ᱥᱟᱯᱟᱵ ᱫᱚ ᱪᱮᱫ? ᱴᱟᱸᱜᱟ, ᱠᱟᱹᱯᱤ, ᱟᱜᱼᱥᱟᱨ ᱥᱮ ᱪᱷᱩᱨᱤ? ᱛᱮᱞᱟ, ᱟᱜᱼᱥᱟᱨ᱾ ᱤᱱᱟᱹ ᱛᱟᱭᱚᱢ ᱨᱮᱱᱟᱜ ᱠᱩᱠᱞᱤ, ᱢᱟᱹᱡᱷᱤ ᱫᱚ ᱟᱛᱳ ᱨᱤᱱᱤᱡ ᱚᱠᱚᱭ ᱠᱟᱱᱟᱭ? ᱢᱟᱹᱡᱷᱤ ᱫᱚ ᱟᱛᱳ ᱨᱤᱱᱤᱡ ᱚᱠᱚᱭ ᱠᱟᱱᱟᱭ? ᱢᱩᱬᱩᱛ, ᱫᱤᱞᱜᱟᱹᱨᱤᱭᱟᱹ, ᱴᱷᱟᱹᱠᱩᱨ ᱥᱮ ᱯᱩᱨᱩᱫᱷᱩᱞ? ᱛᱮᱞᱟ, ᱢᱩᱬᱩᱛ᱾ ᱤᱱᱟᱹ ᱛᱟᱭᱚᱢ ᱨᱮᱱᱟᱜ ᱠᱩᱠᱞᱤ, ᱥᱟᱱᱛᱟᱲᱤ ᱯᱟᱹᱨᱥᱤ ᱢᱟᱦᱟ ᱫᱚ ᱚᱠᱟ ᱢᱟᱹᱦᱤᱛ ᱢᱟᱱᱟᱜᱼᱟ? ᱥᱟᱱᱛᱟᱲᱤ ᱯᱟᱹᱨᱥᱤ ᱢᱟᱦᱟ ᱫᱚ ᱚᱠᱟ ᱢᱟᱹᱦᱤᱛ ᱢᱟᱱᱟᱜᱼᱟ? 22ᱥᱮ ᱱᱚᱵᱷᱮᱢᱵᱚᱨ, 22ᱥᱮ ᱰᱤᱥᱮᱢᱵᱚᱨ, 22ᱥᱮ ᱡᱟᱱᱩᱣᱟᱨᱤ ᱥᱮ 22ᱥᱮ ᱯᱷᱮᱵᱽᱨᱩᱣᱟᱨᱤ? ᱛᱮᱞᱟ, 22ᱥᱮ ᱰᱤᱥᱮᱢᱵᱚᱨ᱾ ᱤᱱᱟᱹ ᱛᱟᱭᱚᱢ, ᱚᱞᱪᱤᱠᱤ ᱥᱟᱶ ᱚᱠᱚᱭ ᱵᱚᱸᱜᱟᱣᱟᱜ ᱥᱟᱹᱜᱟᱹᱭ ᱢᱮᱱᱟᱜᱼᱟ? ᱚᱞᱪᱤᱠᱤ ᱥᱟᱶ ᱚᱠᱚᱭ ᱵᱚᱸᱜᱟᱣᱟᱜ ᱥᱟᱹᱜᱟᱹᱭ ᱢᱮᱱᱟᱜᱼᱟ? ᱵᱤᱫᱩ ᱪᱟᱸᱫᱟᱱ, ᱢᱚᱬᱮ ᱠᱚ ᱛᱩᱨᱩᱭ ᱠᱚ, ᱢᱟᱨᱟᱝ ᱵᱩᱨᱩ ᱥᱮ ᱡᱟᱦᱮᱨ ᱟᱭᱳ? ᱛᱮᱞᱟ, ᱵᱤᱫᱩ ᱪᱟᱸᱫᱟᱱ᱾ ᱤᱱᱟᱹ ᱛᱟᱭᱚᱢ, ᱦᱚᱲ ᱟᱹᱲᱟᱹ ᱨᱮᱱᱟᱜ ᱢᱮᱱᱮᱛ ᱫᱚ ᱪᱮᱫ? ᱦᱚᱲ ᱟᱹᱲᱟᱹ ᱨᱮᱱᱟᱜ ᱢᱮᱱᱮᱛ ᱫᱚ ᱪᱮᱫ? ᱠᱷᱟᱲᱭᱟ, ᱥᱟᱱᱛᱟᱲ, ᱢᱩᱰᱟᱹ ᱥᱮ ᱢᱟᱦᱞᱮ? ᱛᱮᱞᱟ, ᱥᱟᱱᱛᱟᱲ᱾ ᱤᱱᱟᱹ ᱛᱟᱭᱚᱢ, ᱥᱟᱱᱛᱟᱲᱤ ᱯᱟᱹᱨᱤᱥ ᱫᱚ ᱚᱠᱟ ᱯᱟᱹᱨᱤᱥ ᱜᱷᱟᱨᱚᱸᱡᱽ ᱨᱮᱱᱟᱜ ᱯᱟᱹᱨᱤᱥ ᱠᱟᱱᱟ? ᱥᱟᱱᱛᱟᱲᱤ ᱯᱟᱹᱨᱤᱥ ᱫᱚ ᱚᱠᱟ ᱯᱟᱹᱨᱤᱥ ᱜᱷᱟᱨᱚᱸᱡᱽ ᱨᱮᱱᱟᱜ ᱯᱟᱹᱨᱤᱥ ᱠᱟᱱᱟ? ᱜᱨᱤᱥ, ᱫᱨᱟᱵᱤᱲᱚ, ᱚᱥᱴᱨᱤᱠ ᱥᱮ ᱯᱨᱟᱠᱨᱤᱛᱚ? ᱛᱮᱞᱟ, ᱚᱥᱴᱨᱤᱠ᱾ ᱤᱱᱟᱹ ᱛᱟᱭᱚᱢ, ᱢᱚᱦᱚᱨ ᱢᱮᱴᱟᱣ ᱨᱮᱱᱟᱜ ᱢᱮᱱᱮᱛ ᱫᱚ ᱪᱮᱫ? ᱢᱚᱦᱚᱨ ᱢᱮᱴᱟᱣ ᱨᱮᱱᱟᱜ ᱢᱮᱱᱮᱛ ᱫᱚ ᱪᱮᱫ? ᱟᱫ ᱪᱟᱵᱟ, ᱢᱩᱪᱟᱹᱫ, ᱪᱟᱵᱟ ᱥᱮ ᱥᱟᱨᱮᱡ? ᱛᱮᱞᱟ, ᱟᱫ ᱪᱟᱵᱟ᱾ ᱤᱱᱟᱹ ᱛᱟᱭᱚᱢ, ᱡᱤᱭᱟᱹᱲ ᱨᱩᱣᱟᱹᱲ ᱨᱮᱱᱟᱜ ᱵᱟᱨᱟᱵᱟᱨᱤ ᱟᱹᱲᱟᱹ ᱫᱚ ᱪᱮᱫ? ᱡᱤᱭᱟᱹᱲ ᱨᱩᱣᱟᱹᱲ ᱨᱮᱱᱟᱜ ᱵᱟᱨᱟᱵᱟᱨᱤ ᱟᱹᱲᱟᱹ ᱫᱚ ᱪᱮᱫ? ᱚᱯᱥᱮᱱ, ᱡᱟᱱᱟᱢ, ᱵᱟᱧᱪᱟᱣ, ᱯᱷᱟᱨᱪᱟ ᱯᱷᱟᱹᱨᱪᱤ ᱥᱮ ᱱᱚᱣᱟ ᱢᱩᱫᱽᱨᱮ ᱚᱠᱟ ᱦᱚᱸ ᱵᱟᱝᱟ? ᱛᱮᱞᱟ, ᱵᱟᱧᱪᱟᱣ᱾ ᱤᱱᱟᱹ ᱛᱟᱭᱚᱢ, ᱤᱛᱟᱹᱫ ᱟᱹᱲᱟᱹ ᱨᱮᱱᱟᱜ ᱢᱮᱱᱮᱛ ᱫᱚ ᱪᱮᱫ ᱠᱟᱱᱟ? ᱤᱛᱟᱹᱫ ᱟᱹᱲᱟᱹ ᱨᱮᱱᱟᱜ ᱢᱮᱱᱮᱛ ᱫᱚ ᱪᱮᱫ ᱠᱟᱱᱟ? ᱡᱚᱢ ᱥᱟᱨᱮᱡ, ᱡᱚᱢ ᱪᱟᱵᱟ, ᱡᱩᱴᱤᱡ ᱥᱮ ᱥᱟᱨᱮᱡ? ᱛᱮᱞᱟ, ᱡᱚᱢ ᱥᱟᱨᱮᱡ᱾ ᱤᱱᱟᱹ ᱛᱟᱭᱚᱢ ᱨᱮᱱᱟᱜ ᱠᱩᱠᱞᱤ, ᱚᱯᱟᱛ ᱨᱮᱱᱟᱜ ᱢᱮᱱᱮᱛ ᱫᱚ ᱚᱠᱟ ᱠᱟᱱᱟ? ᱚᱯᱟᱛ ᱨᱮᱱᱟᱜ ᱢᱮᱱᱮᱛ ᱫᱚ ᱚᱠᱟ ᱠᱟᱱᱟ? ᱤᱛᱟᱹ ᱠᱷᱚᱱᱟᱜ ᱚᱢᱚᱱ ᱯᱚᱦᱟ ᱥᱮ ᱰᱟᱹᱨ ᱠᱷᱚᱱᱟᱜ ᱥᱟᱜᱮᱱ ᱥᱮ ᱜᱟᱹᱰᱭᱟᱹ ᱠᱷᱚᱱᱟᱜ ᱯᱷᱮᱰ ᱰᱟᱹᱨ ᱥᱮ ᱱᱚᱣᱟ ᱢᱩᱫᱽᱨᱮ ᱚᱠᱟ ᱦᱚᱸ ᱵᱟᱝᱟ? ᱛᱮᱞᱟ ᱫᱚ ᱦᱩᱭᱩᱜ ᱠᱟᱱᱟ ᱤᱛᱟᱹ ᱠᱷᱚᱱᱟᱜ ᱚᱢᱚᱱ ᱯᱚᱦᱟ᱾ ᱢᱟ ᱮᱱᱫᱚ ᱵᱷᱤᱰᱤᱭᱳ ᱪᱮᱫ ᱞᱮᱠᱟ ᱵᱚᱱ ᱟᱹᱭᱠᱟᱹᱣ ᱠᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱠᱟᱛᱟᱵᱚᱱ ᱯᱮ ᱟᱨᱦᱚᱸ ᱱᱚᱝᱠᱟᱱᱟᱜ ᱟᱭᱢᱟ ᱵᱷᱤᱰᱤᱭᱳ ᱧᱟᱢ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾